ᱞᱤᱧ ᱫᱮᱠᱷᱟᱣ ᱟᱯᱮ ᱠᱟᱱᱟ᱾ ᱟᱨ ᱟᱹᱰᱤ ᱵᱷᱟᱜᱮ, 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 ᱵᱷᱟᱜᱮ᱾ ᱛᱷᱟᱠᱟᱣ ᱠᱟᱹᱱᱟᱹᱧ ᱵᱟᱵᱟ ᱨᱮ᱾ ᱛᱚ ᱦᱮᱞᱳ ᱜᱟᱭᱥ, ᱟᱨ ᱛᱮᱦᱮᱧ ᱯᱮ ᱧᱮᱞᱤᱧ ᱠᱟᱱ, ᱛᱮᱦᱮᱧ ᱫᱚ ᱤᱧ ᱦᱮᱡ ᱟᱠᱟᱱᱟ ᱦᱟᱹᱛᱤ ᱧᱮᱞ᱾ ᱱᱚᱛᱮ ᱱᱟᱡᱟᱨᱟ ᱛᱷᱚᱲᱟ ᱧᱮᱞ ᱯᱮ, ᱱᱚᱛᱮᱱᱟᱜ ᱱᱚᱜᱼᱚᱭ ᱱᱚᱰᱮ ᱜᱮ ᱵᱚᱱ ᱠᱷᱩᱸᱡᱟᱹ ᱠᱚ ᱢᱮᱛᱟᱜᱼᱟ᱾ ᱱᱚᱣᱟ ᱫᱚ ᱜᱟᱰᱟ ᱠᱟᱱ ᱛᱟᱠᱚᱣᱟ, ᱱᱚᱰᱮ ᱫᱚ ᱪᱮᱠ ᱰᱮᱢ ᱛᱟᱦᱮᱸ ᱠᱟᱱᱟ, ᱟᱫᱚ ᱵᱟᱹᱱᱩᱜᱼᱟ ᱱᱤᱛᱚᱜ ᱫᱚ, ᱟᱹᱛᱩ ᱠᱟᱛᱮ ᱯᱷᱚᱸᱜᱚᱲ ᱥᱚᱸᱜᱚᱲ ᱠᱮᱫᱟ᱾ ᱟᱨ ᱯᱷᱟᱭᱱᱟᱞᱤ ᱱᱚᱝᱠᱟ ᱛᱮ ᱤᱧ ᱪᱟᱞᱟᱜᱼᱟ, ᱱᱚᱛᱮ ᱩᱱᱤ ᱫᱩᱲᱩᱵ ᱠᱟᱱ ᱚᱱᱛᱮ, ᱟᱨ ᱵᱟᱨᱰ ᱪᱟᱞᱟᱣ ᱞᱟᱹᱜᱤᱫ ᱤᱧ ᱧᱩᱨᱩᱜ ᱤᱧ ᱥᱮ ᱫᱟᱜ ᱨᱮ ᱵᱟᱝᱠᱷᱟᱱ ᱪᱟᱹᱵᱷᱩᱨ ᱜᱚᱫᱚᱜᱼᱟ᱾ ᱟᱨ ᱪᱚᱞᱚᱧ ᱩᱫᱩᱜ ᱟᱯᱮ ᱠᱟᱱᱟ ᱯᱩᱨᱟᱹ ᱠᱨᱟᱣᱰ ᱛᱟᱦᱮᱱᱟ, ᱟᱨ ᱯᱩᱨᱟᱹ ᱡᱚᱵᱚᱨᱡᱚᱥᱛ ᱦᱟᱸᱜ ᱤᱧ ᱩᱫᱩᱜ ᱯᱮᱭᱟ, ᱯᱩᱨᱟᱹ ᱦᱚᱲ ᱠᱚ ᱦᱮᱡ ᱟᱠᱟᱱᱟ ᱧᱮᱞ ᱞᱟᱹᱜᱤᱫ, ᱦᱟᱹᱛᱤ ᱧᱮᱞ ᱞᱟᱹᱜᱤᱫ᱾ ᱟᱨ ᱩᱱᱠᱩ ᱦᱚᱸᱧ ᱫᱮᱠᱷᱟᱣ ᱯᱮᱭᱟ, ᱡᱚᱛᱚ ᱦᱚᱲᱤᱧ ᱫᱮᱠᱷᱟᱣ ᱯᱮᱭᱟ᱾ ᱟᱨ ᱱᱚᱛᱮ ᱦᱟᱸᱜ ᱪᱟᱞᱟᱜ ᱦᱩᱭᱩᱜᱼᱟ, ᱠᱟᱹᱴᱤᱡ ᱢᱟᱨᱟᱝ ᱦᱚᱨ ᱦᱮᱱᱟᱜ᱾ ᱟᱨ ᱵᱟᱴ ᱧᱟᱯᱟᱢ ᱵᱚᱱ, ᱠᱚᱱᱴᱤᱱᱤᱭᱩ ᱛᱟᱦᱮᱱ ᱯᱮ ᱵᱞᱚᱜ ᱨᱮ᱾ ᱤᱧ ᱯᱷᱳᱱᱟ, ᱛᱤᱱᱟᱹᱜ ᱤᱧ ᱢᱮᱥᱮᱡᱽ, ᱛᱤᱱᱟᱹᱜ ᱣᱟᱴᱥᱮᱯ ᱨᱤᱧ ᱪᱮᱴ᱾ ᱟᱨ ᱯᱷᱟᱭᱱᱟᱞᱤ ᱱᱚᱰᱮ ᱥᱮᱴᱮᱨ ᱦᱩᱭ ᱠᱟᱱᱟ ᱦᱟᱸᱜ, ᱟᱨ ᱱᱚᱛᱮᱱᱟᱜ ᱱᱟᱡᱟᱨᱟᱧ ᱩᱫᱩᱜ ᱯᱮ ᱠᱟᱱᱟ᱾ ᱱᱚᱛᱮ ᱦᱚᱲ ᱟᱨ ᱦᱚᱲ ᱧᱮᱞ ᱠᱚᱯᱮ, ᱟᱨ ᱱᱚᱣᱟ ᱠᱚᱨᱮ ᱟᱨ ᱡᱚᱛᱚ ᱦᱟᱹᱛᱤ ᱧᱮᱞ ᱜᱮᱠᱚ ᱦᱮᱡ ᱟᱠᱟᱱᱟ᱾ ᱟᱨ ᱴᱳᱴᱟᱞ ᱦᱟᱹᱛᱤ ᱧᱮᱞ ᱠᱚ ᱦᱮᱡ ᱟᱠᱟᱱᱟ, ᱟᱨ ᱱᱚᱰᱮ ᱠᱚ ᱧᱮᱞ ᱠᱚ, ᱱᱚᱣᱟ ᱠᱚᱨᱮ ᱠᱚ ᱫᱩᱲᱩᱵ ᱵᱟᱲᱟ ᱟᱠᱟᱱᱟ᱾ ᱟᱨ ᱵᱟᱥ ᱛᱮ ᱤᱧ ᱫᱮᱠᱷᱟᱣ ᱟᱯᱮ ᱠᱟᱱᱟ ᱦᱟᱸᱜ ᱛᱮᱦᱮᱧ ᱫᱚ ᱦᱟᱹᱛᱤ ᱚᱠᱟ ᱥᱮᱫ ᱨᱮ ᱦᱮᱱᱟᱜ ᱠᱚᱣᱟ, ᱟᱨ ᱚᱸᱰᱮ ᱜᱤᱧ ᱪᱟᱞᱟᱜ ᱠᱟᱱᱟ᱾ ᱟᱹᱰᱤ ᱨᱟᱹᱥᱠᱟᱹ ᱠᱚ ᱞᱟᱹᱭᱮᱫ ᱠᱟᱱᱟ, ᱫᱚᱢᱮ ᱜᱟᱱ ᱦᱮᱱᱟᱜ ᱠᱚᱣᱟ, ᱵᱟᱴ ᱵᱟᱹᱧ ᱧᱮᱞ ᱟᱠᱟᱫ ᱠᱚᱣᱟ ᱱᱤᱛ ᱫᱷᱟᱹᱵᱤᱡ ᱛᱮ ᱤᱧ ᱫᱚ᱾ ᱟᱨ ᱱᱚᱛᱮ ᱯᱮ ᱧᱮᱞᱮᱫ ᱠᱚ ᱵᱚᱭᱦᱟ ᱛᱟᱠᱚ ᱠᱚ ᱧᱮᱞ ᱠᱮᱫ ᱠᱚᱣᱟ ᱟᱨ ᱠᱚ ᱨᱩᱣᱟᱹᱲᱚᱜ ᱠᱟᱱᱟ ᱠᱚ᱾ ᱵᱟᱥ ᱠᱚᱱᱴᱤᱱᱤᱭᱩ ᱛᱟᱦᱮᱱᱚᱜ ᱯᱮ ᱵᱞᱚᱜ ᱨᱮ, ᱤᱧ ᱫᱮᱠᱷᱟᱣ ᱟᱯᱮ ᱠᱟᱱᱟ᱾ ᱟᱨ ᱯᱷᱟᱭᱱᱟᱞᱤ ᱥᱮᱴᱮᱨ ᱦᱩᱭ ᱠᱟᱱᱟ ᱦᱟᱸᱜ, ᱱᱚᱰᱮ ᱠᱷᱚᱱᱤᱧ ᱫᱮᱠᱷᱟᱣ ᱟᱯᱮ ᱠᱟᱱᱟ᱾ ᱟᱨ ᱦᱚᱲ ᱱᱚᱣᱟ ᱠᱚᱨᱮ ᱧᱮᱞ ᱠᱚᱯᱮ ᱚᱠᱟ ᱞᱮᱠᱟ ᱠᱚ ᱧᱮᱞᱮᱫ ᱠᱚᱣᱟ ᱩᱠᱩ ᱩᱠᱩᱛᱮ᱾ ᱟᱨ ᱟᱹᱰᱤ ᱱᱚᱰᱮ ᱧᱮᱞ ᱠᱚᱯᱮ ᱛᱤᱱᱟᱹᱜ ᱦᱚᱲ, ᱟᱨ ᱱᱚᱛᱮ ᱦᱚᱸ ᱧᱮᱞ ᱠᱚᱯᱮ ᱛᱤᱱᱟᱹᱜ ᱦᱚᱲ, ᱦᱟᱱᱛᱮ ᱢᱟ ᱟᱨ ᱛᱤᱱᱟᱹᱜ ᱦᱚᱲ ᱪᱚ ᱢᱮᱱᱟᱜ ᱠᱚᱣᱟ᱾ ᱯᱷᱟᱭᱱᱟᱞᱤ ᱛᱟᱦᱮᱱᱚᱜ ᱯᱮ ᱵᱞᱚᱜ ᱨᱤᱧ ᱫᱮᱠᱷᱟᱣ ᱟᱯᱮ ᱠᱟᱱᱟ, ᱟᱹᱰᱤ ᱜᱟᱱ ᱠᱚ ᱦᱮᱡ ᱠᱟᱱᱟ᱾ ᱳ, ᱟᱹᱰᱤ ᱨᱤᱠᱥ ᱨᱮᱱᱟᱜ ᱵᱟᱛ ᱠᱟᱱᱟ ᱵᱟᱹᱵᱩ᱾ ᱢᱤᱫ ᱞᱮᱠᱟᱱ ᱱᱚᱛᱮ ᱧᱮᱞ ᱠᱚᱯᱮ ᱦᱚᱲ᱾ ᱟᱨ ᱱᱚᱣᱟ ᱠᱚᱨᱮ ᱧᱮᱞ ᱠᱚᱯᱮ ᱠᱷᱟᱹᱞᱤ ᱠᱮᱢᱮᱨᱟ᱾ ᱧᱮᱞ ᱯᱮ᱾ ᱧᱮᱞ ᱧᱟᱢ ᱠᱮᱫ ᱠᱚᱣᱟ ᱟᱭᱜᱩ᱾ ᱚᱸᱰᱮ ᱠᱷᱚᱡ ᱯᱮ ᱧᱮᱞ ᱧᱟᱢᱮᱫ ᱠᱚᱣᱟ ᱥᱮ? ᱵᱟᱥ, ᱟᱨ ᱦᱟᱱᱛᱮ ᱠᱷᱚᱡ ᱦᱚᱸ ᱦᱚᱲ ᱠᱚ ᱧᱮᱞᱮᱫ ᱠᱚᱣᱟ, ᱱᱚᱛᱮ ᱠᱷᱚᱡ ᱦᱚᱸ᱾ ᱟᱨ ᱦᱟᱱᱠᱩ ᱯᱩᱨᱟᱹ ᱡᱟᱦᱟᱸᱭ ᱠᱚᱫᱚ ᱠᱚ ᱜᱤᱛᱤᱡ ᱵᱟᱲᱟ ᱟᱠᱟᱱᱟ, ᱡᱟᱦᱟᱸᱭ ᱠᱚᱫᱚ ᱠᱚ ᱯᱩᱨᱟᱹ ᱦᱚᱲ ᱱᱚᱣᱟ ᱠᱚᱨᱮ ᱧᱮᱞ ᱠᱚᱯᱮ᱾ ᱯᱩᱨᱟᱹ ᱨᱟᱹᱥᱠᱟᱹ ᱠᱚ ᱦᱟᱛᱟᱣᱮᱫᱼᱟ᱾ ᱧᱮᱞ ᱠᱟᱛᱮ ᱟᱹᱰᱤ ᱨᱤᱠᱥ ᱨᱮᱱᱟᱜ ᱵᱟᱛ ᱠᱟᱱᱟ ᱱᱩᱠᱩ ᱴᱷᱮᱡ ᱫᱚ᱾ ᱟᱵᱚ ᱫᱚ ᱢᱩᱡ ᱞᱮᱠᱟ ᱠᱚ ᱧᱮᱞ ᱵᱚᱱᱟ, ᱟᱨ ᱯᱷᱤᱨ ᱵᱷᱤ ᱵᱚᱱ ᱧᱮᱞᱮᱫ ᱠᱚᱣᱟ᱾ ᱟᱨ ᱦᱮᱸ, ᱱᱚᱛᱮ ᱧᱮᱞ ᱠᱚᱯᱮ᱾ ᱡᱩᱰᱟᱹᱜ ᱠᱟᱱᱟ᱾ ᱧᱮᱞ ᱠᱚᱯᱮ, ᱛᱷᱚᱲᱟ ᱥᱩᱨ ᱧᱚᱜ ᱠᱷᱚᱱᱤᱧ ᱫᱮᱠᱷᱟᱣ ᱟᱯᱮ ᱠᱟᱱᱟ᱾ ᱟᱨ ᱟᱹᱰᱤ ᱟᱹᱰᱤ ᱨᱟᱸᱜᱟᱣ ᱠᱚ ᱠᱚᱭᱚᱜ ᱵᱟᱲᱟᱭᱮᱫ ᱠᱟᱱᱟ, ᱟᱨ ᱯᱷᱤᱨ ᱵᱷᱤ ᱦᱚᱲ ᱵᱟᱠᱚ ᱵᱚᱛᱚᱨᱚᱜ ᱠᱟᱱᱟ᱾ ᱱᱚᱛᱮ ᱧᱮᱞ ᱯᱮ, ᱱᱚᱛᱮ ᱱᱚᱣᱟ ᱠᱚᱨᱮ ᱦᱚᱲ ᱢᱮᱱᱟᱜ ᱠᱚᱣᱟ, ᱯᱷᱤᱨ ᱵᱷᱤ ᱵᱟᱠᱚ ᱵᱚᱛᱚᱨᱚᱜ ᱠᱟᱱᱟ᱾ ᱟᱨ ᱤᱧ ᱫᱚ ᱫᱚᱢᱮ ᱵᱚᱛᱚᱨᱤᱧ ᱵᱩᱡᱷᱟᱹᱣᱮᱫ ᱠᱟᱱᱟ, ᱵᱟᱲᱟᱭ ᱫᱚ ᱪᱤᱠᱟᱹ᱾ ᱟᱨ ᱧᱮᱞ ᱠᱚᱯᱮ ᱱᱩᱠᱩ᱾ ᱱᱚᱣᱟ ᱠᱚᱨᱮ ᱧᱮᱞ ᱠᱚᱯᱮ ᱦᱚᱲ᱾ ᱯᱷᱟᱭᱱᱟᱞᱤ ᱱᱩᱠᱩ ᱯᱮ ᱧᱮᱞᱮᱫ ᱠᱚᱣᱟ, ᱟᱨ ᱥᱩᱨ ᱠᱷᱚᱡ ᱫᱚ, ᱡᱟᱫᱟ ᱥᱩᱨ ᱠᱷᱚᱡ ᱫᱚ ᱵᱟᱹᱧ ᱧᱮᱞᱮᱫ ᱠᱚᱣᱟ, ᱵᱟᱴ ᱥᱩᱨᱩᱜ ᱠᱟᱱ ᱜᱮᱭᱟ ᱠᱚ ᱡᱟᱦᱟᱸᱭ ᱠᱚᱫᱚ᱾ ᱟᱨ ᱤᱧ ᱫᱚ ᱤᱱᱟᱹᱜ ᱥᱩᱨ ᱵᱟᱹᱧ ᱧᱮᱞ ᱪᱟᱞᱟᱜ ᱠᱟᱱᱟ᱾ ᱟᱨ ᱱᱩᱭ ᱯᱮ ᱧᱮᱞᱮ ᱠᱟᱱᱟ, ᱞᱟᱦᱟᱜ ᱠᱟᱱᱟ ᱢᱤᱫᱴᱮᱡ ᱵᱚᱭᱦᱟ, ᱟᱨ ᱱᱟᱰᱮ ᱢᱤᱫᱴᱮᱡ ᱦᱮᱱᱟᱭᱟ, ᱥᱩᱨᱩᱜ ᱠᱟᱱᱟ ᱠᱚ᱾ ᱯᱩᱨᱟᱹ ᱨᱤᱠᱥ ᱨᱮᱱᱟᱜ ᱵᱟᱛ ᱠᱟᱱᱟ ᱡᱮ, ᱪᱮᱫᱟᱜ ᱥᱮ ᱱᱩᱠᱩ ᱫᱚ ᱞᱟᱹᱴᱩ ᱡᱟᱱᱣᱟᱨ ᱠᱟᱱᱟ ᱠᱚ, ᱚᱱᱟᱛᱮ ᱵᱟᱹᱧ ᱥᱩᱨᱩᱜ ᱠᱟᱱᱟ᱾ ᱟᱨ ᱵᱟᱴ ᱤᱧ ᱫᱚ ᱵᱟᱥ ᱦᱟᱱᱛᱮ ᱠᱷᱚᱡ ᱤᱧ ᱩᱫᱩᱜ ᱯᱮᱭᱟ ᱦᱟᱸᱜ᱾ ᱟᱨ ᱱᱚᱛᱮ ᱯᱮ ᱧᱮᱞ ᱦᱚᱲ ᱛᱤᱱᱟᱹᱜ ᱵᱷᱤᱲ ᱠᱚ ᱦᱮᱡ ᱟᱠᱟᱱᱟ, ᱡᱚᱵᱚᱨᱡᱚᱥᱛ ᱢᱮᱞᱟ ᱡᱟᱛᱨᱟ ᱞᱮᱠᱟ ᱠᱚ ᱦᱮᱡ ᱟᱠᱟᱱ ᱛᱟᱵᱚᱱᱟ ᱵᱚᱭᱦᱟ ᱠᱚ᱾ ᱪᱤᱠᱟᱹᱭᱟᱢ, ᱱᱩᱠᱩ ᱧᱮᱞ ᱦᱚᱸ ᱥᱟᱛ ᱨᱮ ᱧᱮᱞ ᱦᱩᱭᱩᱜ ᱠᱟᱱᱟ ᱛᱚ᱾ ᱟᱨ ᱱᱚᱛᱮ ᱧᱮᱞ ᱠᱚᱯᱮ, ᱱᱚᱣᱟ ᱠᱚᱨᱮ ᱛᱤᱱᱟᱹᱜ ᱦᱚᱲ ᱠᱚ ᱦᱮᱡ ᱟᱠᱟᱱᱟ, ᱟᱨ ᱟᱹᱰᱤ ᱨᱟᱹᱥᱠᱟᱹ ᱟᱨ ᱤᱱᱡᱚᱭ᱾ ᱱᱚᱛᱮ ᱠᱷᱚᱱ ᱦᱟᱸᱜ ᱤᱧ ᱪᱟᱞᱟᱜ ᱠᱟᱱ ᱛᱟᱵᱚᱱᱟ᱾ ᱤᱧ ᱵᱤᱴᱤ ᱜᱤᱫᱽᱨᱟᱹ ᱛᱟᱠᱚ ᱦᱚᱸᱠᱚ ᱦᱮᱡ ᱟᱠᱟᱱᱟ ᱱᱚᱣᱟ ᱠᱚᱨᱮ, ᱧᱮᱞᱮᱫ ᱠᱚᱣᱟ ᱠᱚ᱾ ᱟᱨ ᱱᱚᱜᱼᱚᱭ ᱱᱚᱣᱟ ᱠᱚᱨᱮ ᱯᱮ ᱧᱮᱞᱮᱫ ᱠᱚᱣᱟ, ᱱᱚᱜᱼᱚᱭ ᱱᱚᱣᱟ ᱠᱚᱨᱮ ᱤᱡ ᱠᱟᱛᱮ ᱠᱚ ᱚᱠᱟ ᱞᱮᱠᱟ ᱠᱚ ᱡᱚᱢ ᱠᱟᱛᱮ ᱠᱚ ᱪᱟᱵᱟ ᱠᱮᱫᱟ ᱱᱚᱰᱮᱱᱟᱜ ᱠᱩᱫᱽᱨᱩᱢ᱾ ᱟᱨ ᱤᱡ ᱧᱮᱞ ᱛᱟᱠᱚ ᱯᱮ ᱚᱠᱟ ᱞᱮᱠᱟ ᱠᱚ ᱤᱡ ᱠᱟᱫᱟ, ᱞᱟᱪᱠᱟ ᱯᱟᱪᱠᱟ ᱠᱚ ᱤᱡ ᱠᱟᱫᱟ᱾ ᱱᱚᱣᱟ ᱠᱚᱨᱮ ᱧᱮᱞ ᱯᱮ, ᱯᱩᱨᱟᱹ ᱡᱚᱵᱚᱨᱡᱚᱥᱛ ᱠᱚ ᱤᱡ ᱠᱟᱫᱟ᱾ ᱱᱚᱣᱟ ᱠᱚᱨᱮ ᱤᱱᱡᱚᱭ ᱠᱚ ᱦᱟᱛᱟᱣᱮᱫ ᱠᱟᱱᱟ᱾ ᱱᱚᱣᱟ ᱠᱚᱨᱮ ᱧᱮᱞ ᱯᱮ, ᱜᱚᱴᱟ ᱦᱚᱲ ᱦᱮᱱᱟᱜ ᱠᱚᱣᱟ᱾ ᱟᱨ ᱵᱚᱥ ᱤᱧ ᱱᱚᱰᱮ ᱠᱷᱚᱱᱤᱧ ᱱᱚᱛᱮ ᱠᱷᱚᱱ ᱦᱟᱸᱜ ᱤᱧ ᱧᱮᱞ ᱠᱚᱣᱟ᱾ ᱱᱚᱛᱮ ᱨᱮᱦᱚᱸ ᱦᱚᱲ ᱦᱮᱱᱟᱜ ᱠᱚᱣᱟ᱾ ᱟᱨ ᱱᱚᱛᱮ ᱠᱷᱚᱱᱤᱧ ᱩᱫᱩᱜ ᱯᱮ ᱠᱟᱱᱟ, ᱱᱚᱛᱮ ᱦᱟᱱᱛᱮ ᱯᱮ ᱧᱮᱞᱮᱫ ᱠᱚᱣᱟ ᱦᱟᱱᱛᱮ, ᱟᱨ ᱱᱚᱛᱮ ᱠᱷᱚᱱ ᱦᱟᱱᱠᱩ, ᱦᱟᱱᱠᱩ᱾ ᱟᱨ ᱱᱚᱜᱼᱚᱭ ᱵᱞᱚᱜ ᱨᱮ ᱠᱚᱱᱴᱤᱱᱤᱭᱩ ᱛᱟᱦᱮᱱ ᱯᱮ᱾ ᱟᱹᱰᱤ ᱵᱚᱛᱚᱨ ᱵᱚᱛᱚᱨ ᱛᱮ ᱥᱟᱺᱜᱤᱧ ᱠᱷᱚᱱ ᱜᱤᱧ ᱠᱮᱢᱨᱟᱭᱮᱫ ᱠᱚᱣᱟ᱾ ᱵᱟᱢ ᱵᱚᱛᱚᱨᱚᱜᱼᱟ? ᱞᱟᱹᱴᱩ ᱡᱟᱱᱣᱟᱨ ᱠᱟᱱᱟ ᱠᱚ, ᱩᱱᱠᱩ ᱠᱷᱚᱡ ᱫᱚ ᱵᱚᱛᱚᱨ ᱦᱩᱭᱩᱜ ᱜᱮᱭᱟ᱾ ᱟᱨ ᱱᱚᱛᱮ ᱠᱷᱚᱡ ᱧᱮᱞ ᱯᱮ, ᱱᱚᱛᱮ ᱠᱷᱚᱡ ᱧᱮᱞ ᱯᱮ ᱦᱟᱱᱠᱩ, ᱩᱱᱠᱩ ᱯᱮ ᱧᱮᱞ ᱛᱤᱭᱳᱜ ᱠᱚᱣᱟ ᱥᱮ? ᱵᱟᱥ, ᱚᱸᱰᱮ ᱢᱟᱫ ᱩᱢᱩᱞ ᱨᱮᱠᱚ ᱩᱢᱩᱞ ᱠᱟᱱᱟ, ᱚᱸᱰᱮ ᱜᱮ ᱦᱟᱸᱜ ᱠᱚ ᱜᱤᱛᱤᱡ ᱵᱟᱲᱟ ᱠᱟᱱᱟ᱾ ᱟᱭᱢᱟ ᱦᱮᱱᱟᱜ ᱠᱚᱣᱟ, ᱞᱟᱹᱭᱮᱫ ᱠᱟᱱᱟ ᱠᱚ᱾ ᱟᱨ 10-15 ᱰᱷᱮᱨ ᱦᱩᱭᱩᱜᱼᱟ᱾ ᱱᱚᱜᱼᱚᱭ ᱱᱚᱛᱮ ᱦᱚᱸ ᱦᱚᱲ ᱵᱚᱭᱦᱟ ᱛᱟᱠᱚ ᱦᱮᱱᱟᱜ ᱠᱚᱣᱟ᱾ ᱟᱨ ᱱᱚᱜᱼᱚᱭ ᱯᱮ ᱧᱮᱞ ᱠᱚᱣᱟ ᱱᱚᱛᱮ᱾ 10 ᱴᱤ ᱦᱮᱱᱟᱜ ᱠᱚᱣᱟ, ᱞᱟᱹᱴᱩ ᱠᱚ ᱟᱨ ᱠᱟᱹᱴᱤᱡ ᱠᱚ ᱦᱮᱱᱟᱜ ᱠᱚᱣᱟ ᱟᱭᱢᱟ ᱰᱷᱮᱨ᱾ ᱨᱟᱹᱥᱠᱟᱹ᱾ ᱱᱚᱣᱟ ᱠᱚᱨᱮ ᱵᱚᱭᱦᱟ ᱛᱟᱠᱚ ᱦᱮᱱᱟᱜ ᱠᱚᱣᱟ᱾ ᱟᱨ ᱱᱚᱰᱮ ᱧᱮᱞ ᱠᱚ ᱦᱟᱱᱠᱩ᱾ ᱟᱭᱢᱟ ᱰᱷᱮᱨ ᱠᱚ ᱞᱟᱹᱭᱮᱫ ᱠᱟᱱᱟ ᱦᱮᱱᱟᱜ ᱠᱚᱣᱟ᱾ ᱟᱨ ᱦᱟᱱᱛᱮ ᱠᱷᱚᱡ ᱠᱚ ᱟᱨᱦᱚᱸ ᱦᱚᱲ ᱠᱚ ᱦᱤᱡᱩᱜ ᱠᱟᱱᱟ᱾ ᱦᱟᱸᱰᱮ ᱠᱷᱚᱡ ᱫᱚᱞᱮ ᱯᱩᱨᱟᱹ ᱥᱩᱨ ᱠᱷᱚᱡ ᱞᱮ ᱠᱮᱢᱮᱨᱟ ᱵᱟᱥ ᱱᱚᱰᱮ ᱠᱷᱚᱡ ᱜᱤᱧ ᱧᱮᱞᱮᱫ ᱠᱚᱣᱟ᱾ ᱵᱞᱚᱜ ᱨᱮ ᱠᱚᱱᱴᱤᱱᱤᱭᱩ ᱛᱟᱦᱮᱱ ᱯᱮ᱾ ᱟᱨ ᱯᱷᱟᱭᱱᱟᱞᱤ ᱱᱚᱛᱮ ᱱᱤᱛᱚᱜ ᱫᱚ ᱤᱧ ᱤᱱᱟᱹᱜ ᱜᱤᱧ ᱧᱮᱞ ᱠᱚᱣᱟ, ᱪᱟᱞᱟᱜ ᱟᱹᱧ ᱚᱲᱟᱜ ᱛᱮ᱾ ᱟᱨ ᱱᱚᱛᱮ ᱠᱷᱚᱱ ᱦᱟᱸᱜ ᱤᱧ ᱫᱮᱠᱷᱟᱣ ᱯᱮᱭᱟ ᱛᱷᱚᱲᱟ ᱜᱟᱱ᱾ ᱵᱟᱴ ᱱᱚᱛᱮ ᱧᱮᱞ ᱯᱮ ᱩᱱᱠᱩ ᱚᱸᱰᱮ᱾ ᱟᱨ ᱨᱩᱣᱟᱹᱲᱚᱜ ᱠᱟᱹᱱᱟᱹᱧ ᱱᱤᱛᱚᱜ ᱫᱚ᱾ ᱱᱚᱛᱮ ᱯᱮ ᱧᱮᱞᱮᱫ ᱠᱚᱣᱟ ᱵᱚᱭᱦᱟ ᱛᱟᱠᱚ᱾ ᱟᱨ ᱧᱮᱞ ᱠᱚᱯᱮ, ᱱᱚᱣᱟ ᱠᱚᱨᱮ ᱧᱮᱞ ᱠᱚᱯᱮ ᱯᱩᱨᱟᱹ ᱡᱚᱵᱚᱨᱡᱚᱥᱛ ᱨᱟᱸᱜᱟᱣ ᱜᱮᱠᱚ ᱠᱚᱭᱚᱜ ᱵᱟᱲᱟᱭᱮᱫᱟ, ᱵᱚᱛᱚᱨ ᱜᱮ ᱵᱩᱡᱩᱜ ᱠᱟᱱᱟ᱾ ᱟᱨ ᱩᱴᱷᱟᱹᱜ ᱟᱹᱧ ᱱᱤᱛᱚᱜ ᱫᱚ, ᱵᱟᱹᱧ ᱧᱮᱞ ᱠᱚᱣᱟ ᱡᱟᱫᱟ ᱜᱷᱟᱹᱲᱤᱡ, ᱪᱮᱫᱟᱜ ᱥᱮ ᱠᱟᱢ ᱦᱚᱸ ᱚᱲᱟᱜ ᱨᱮ ᱡᱟᱫᱟ ᱜᱮ ᱦᱮᱱᱟᱜᱼᱟ᱾ ᱦᱮᱸ? ᱱᱚᱣᱟ ᱠᱚᱨᱮ ᱠᱚ ᱧᱮᱞᱚᱜ ᱠᱟᱱᱟ, ᱩᱱᱠᱩ ᱥᱩᱨ ᱧᱚᱜᱚᱜ ᱠᱟᱱᱟ ᱠᱚ, ᱦᱟᱭᱨᱮ ᱦᱟᱭ, ᱵᱚᱛᱚᱨ ᱵᱟᱠᱚ ᱵᱩᱡᱷᱟᱹᱣᱮᱫᱼᱟ᱾ ᱟᱨ ᱱᱚᱛᱮ ᱠᱷᱚᱱ ᱠᱚ ᱧᱮᱞᱚᱜ ᱠᱟᱱ ᱜᱮᱭᱟ, ᱤᱡ ᱠᱟᱛᱮ ᱠᱚ ᱴᱷᱤᱠ ᱪᱟᱵᱟ ᱠᱟᱜ ᱠᱟᱱᱟ ᱠᱚ᱾ ᱵᱟᱴ ᱱᱚᱰᱮ ᱠᱷᱚᱱ ᱛᱷᱚᱲᱟ ᱜᱟᱱ ᱡᱟᱦᱟᱸ ᱯᱮ ᱱᱚᱣᱟ ᱠᱚᱨᱮ ᱦᱚᱲ ᱧᱮᱞ ᱠᱚᱯᱮ ᱟᱯᱮ ᱫᱚ, ᱠᱨᱟᱣᱩᱰ, ᱨᱤᱠᱥ ᱨᱮᱱᱟᱜ ᱵᱟᱴ ᱠᱟᱱᱟ᱾ ᱱᱚᱰᱮ ᱠᱷᱚᱱ ᱦᱟᱸᱜ ᱫᱮᱠᱷᱟᱣ ᱟᱯᱮ ᱠᱟᱱᱟ ᱛᱷᱚᱲᱟ ᱥᱩᱨ ᱧᱚᱜ ᱠᱟᱛᱮ᱾ ᱱᱚᱜᱼᱚᱭ ᱯᱮ ᱧᱮᱞᱮᱫ ᱠᱚᱣᱟ, ᱱᱚᱜᱼᱚ ᱱᱚᱣᱟ ᱠᱚᱨᱮ ᱠᱚ ᱤᱡ ᱠᱟᱜᱼᱟ, ᱵᱟᱯᱮ ᱧᱮᱞᱮᱫ ᱠᱚᱣᱟ? ᱯᱷᱩᱪᱠᱟ, ᱯᱷᱩᱪᱠᱟ᱾ ᱱᱚᱣᱟ ᱫᱚ ᱥᱩᱨ ᱠᱷᱚᱱ ᱢᱮᱛᱟ ᱯᱮ᱾ ᱧᱮᱞᱮᱫ ᱠᱚᱣᱟ ᱯᱮ? ᱟᱹᱰᱤ ᱨᱟᱸᱜᱟᱣ ᱠᱚ ᱠᱚᱭᱚᱜ ᱵᱟᱲᱟᱭᱮᱫᱟ᱾ ᱜᱤᱛᱤᱞ ᱛᱮᱠᱚ ᱯᱟᱭᱨᱟᱜ ᱠᱟᱱᱟ᱾ ᱟᱨ ᱱᱚᱣᱟ ᱠᱚᱨᱮ ᱵᱚᱭᱦᱟ ᱠᱚ ᱠᱤᱱ ᱵᱟᱲᱟᱭᱮᱫᱟ᱾ ᱡᱚᱛᱚ ᱦᱚᱲ ᱠᱚ ᱦᱮᱡ ᱠᱟᱱᱟ᱾ ᱱᱚᱛᱮ ᱦᱚᱸ᱾ ᱡᱷᱟᱹᱞ ᱥᱩᱴ ᱵᱟᱞᱟᱭᱟ᱾ ᱟᱨ ᱱᱚᱛᱮ ᱞᱟᱥᱴ᱾ ᱱᱚᱰᱮ ᱠᱷᱚᱡ ᱧᱮᱞ ᱠᱚ᱾ ᱦᱚᱲ ᱠᱚ ᱦᱮᱡ ᱠᱟᱱᱟ᱾ ᱱᱚᱛᱮ ᱯᱮ ᱧᱮᱞ ᱠᱚᱣᱟ, ᱯᱩᱨᱟᱹ ᱦᱚᱲ ᱦᱮᱱᱟᱜ ᱠᱚᱣᱟ᱾ ᱦᱟᱹᱛᱤ ᱧᱮᱞ ᱜᱮᱠᱚ ᱦᱮᱡ ᱟᱠᱟᱱᱟ᱾ ᱟᱢ ᱥᱮᱫ᱾ ᱦᱮᱸ, ᱱᱚᱣᱟ ᱠᱚᱨᱮ ᱧᱮᱞ ᱠᱚᱯᱮ᱾ ᱛᱤᱨᱮᱢ ᱦᱮᱡ ᱠᱟᱱᱟ? ᱟᱪᱪᱷᱟ, ᱦᱮᱸ᱾ ᱢᱟᱱᱮ ᱨᱤᱡᱷᱟᱹᱣ ᱵᱟᱠᱚ ᱨᱤᱡᱷᱟᱹᱣ ᱠᱟᱱᱟ, ᱵᱟᱠᱷᱟᱡ ᱢᱟᱡᱟ ᱵᱩᱡᱷᱟᱹᱜᱼᱟ᱾ ᱪᱮ? ᱯᱷᱟᱭᱱᱟᱞᱤ ᱮᱠᱫᱚᱢ ᱫᱚᱢᱮ ᱡᱳᱨᱮ ᱠᱷᱮ ᱢᱟᱨᱟᱣ ᱜᱚᱫ ᱮᱱᱟ ᱢᱤᱫᱴᱮᱡ, ᱟᱨ ᱨᱤᱡᱷᱟᱹᱣ ᱠᱮᱫ ᱠᱚ ᱦᱟᱱᱟ ᱟᱲᱮ ᱛᱮ᱾ ᱟᱨ ᱯᱩᱨᱟᱹ ᱨᱟᱹᱥᱠᱟᱹ ᱠᱚ ᱫᱟᱹᱲ ᱠᱮᱜᱼᱟ᱾ ᱟᱨ ᱪᱤᱠᱟ ᱠᱚᱣᱟᱢ ᱵᱚᱛᱚᱨ᱾ ᱟᱨ ᱯᱷᱟᱭᱱᱟᱞᱤ ᱱᱚᱛᱮ ᱧᱮᱞ ᱠᱚᱯᱮ ᱦᱚᱲ᱾ ᱩᱱᱟᱹᱜ ᱯᱤᱴ ᱯᱤᱴ ᱠᱚ ᱫᱟᱹᱲ ᱜᱚᱫ ᱮᱫᱟ ᱢᱤᱫ ᱫᱚᱢ᱾ ᱦᱳᱭ᱾ ᱚᱠᱟ ᱥᱮᱫ ᱠᱚ ᱪᱟᱞᱟᱜᱼᱟ? ᱵᱷᱟᱜᱽ ᱨᱮ, ᱵᱷᱟᱜᱽ᱾ ᱵᱷᱟᱜᱽ ᱨᱮ, ᱵᱷᱟᱜᱽ ᱨᱮ, ᱵᱷᱟᱜᱽ ᱨᱮ, ᱵᱷᱟᱜᱽ ᱨᱮ, ᱵᱷᱟᱜᱽ ᱨᱮ᱾ ᱭᱟᱨ, ᱫᱟᱹᱲ ᱢᱮ, ᱱᱩᱠᱩ ᱱᱚᱛᱮ ᱠᱚ ᱦᱤᱡᱩᱜ ᱛᱷᱟᱠᱟᱣ ᱠᱟᱹᱱᱟᱹᱧ ᱵᱟᱵᱟ ᱨᱮ᱾ ᱟᱨ ᱯᱷᱟᱭᱱᱟᱞᱤ ᱧᱮᱞ ᱦᱩᱭᱱᱟ, ᱟᱨ ᱚᱲᱟᱜ ᱛᱮ ᱨᱩᱣᱟᱹᱲᱚᱜ ᱦᱩᱭᱩᱜᱼᱟ ᱱᱤᱛᱚᱜ ᱫᱚ᱾ ᱟᱨ ᱱᱚᱜᱼᱚᱭ ᱱᱚᱛᱮ ᱯᱮ ᱧᱮᱞᱮᱫ ᱠᱟᱱ ᱥᱩᱨ ᱜᱮ ᱚᱲᱟᱜ ᱠᱚ ᱦᱮᱱᱟᱜᱼᱟ, ᱟᱨ ᱚᱱᱛᱮ ᱨᱮ ᱠᱚ ᱛᱟᱦᱮᱸ ᱠᱟᱱᱟ 100 ᱢᱤᱴᱟᱨ ᱜᱟᱱ ᱫᱩᱨ ᱨᱮ, ᱟᱨ ᱚᱲᱟᱜ ᱛᱮ ᱱᱤᱛᱚᱜ ᱫᱚ ᱨᱩᱣᱟᱹᱲᱚᱜ ᱦᱩᱭᱩᱜᱼᱟ᱾ ᱟᱨ ᱱᱚᱣᱟ ᱟᱛᱳ ᱫᱚ ᱵᱷᱚᱸᱡᱽ ᱠᱩᱧᱡᱩ ᱠᱟᱱᱟ᱾ ᱵᱷᱚᱸᱡᱽ ᱠᱩᱧᱡᱩ ᱟᱛᱳ ᱨᱮᱜᱮ ᱵᱟᱜᱟᱞ ᱨᱮᱜᱮ ᱦᱮᱱᱟᱜ ᱠᱚᱣᱟ, ᱠᱩᱰᱟᱹᱢ ᱨᱮ᱾ ᱦᱮᱸ, ᱠᱩᱰᱟᱹᱢ ᱨᱮᱜᱮ ᱦᱮᱱᱟᱜ ᱠᱚᱣᱟ᱾ ᱟᱨ ᱱᱚᱜᱼᱚᱭ ᱱᱚᱛᱮ ᱯᱮ ᱧᱮᱞᱮᱫ ᱠᱚᱣᱟ, ᱱᱚᱛᱮ ᱛᱤᱱᱟᱹᱜ ᱦᱚᱲ ᱚᱱᱟ᱾ ᱟᱨ ᱱᱚᱣᱟ ᱠᱚᱨᱮ ᱯᱮ ᱧᱮᱞᱮᱫ ᱠᱟᱱ ᱚᱲᱟᱜ ᱱᱚᱰᱮ ᱥᱩᱨ ᱜᱮ ᱦᱮᱱᱟᱜᱼᱟ᱾ ᱟᱨ ᱱᱚᱛᱮ ᱤᱧ ᱫᱮᱠᱷᱟᱣ ᱟᱯᱮ ᱠᱟᱱᱟ᱾ ᱚᱲᱟᱜ ᱛᱮᱠᱚ ᱵᱚᱞᱚᱜᱼᱟ ᱥᱮ ᱪᱮᱫ? ᱚᱲᱟᱜ ᱛᱮ ᱵᱚᱞᱚᱜ ᱯᱮ, ᱚᱲᱟᱜ ᱛᱮ ᱵᱚᱞᱚᱜ ᱯᱮ ᱵᱤᱴᱤ᱾ ᱟᱨ ᱯᱷᱟᱭᱱᱟᱞᱤ ᱱᱚᱰᱮ ᱮᱠᱫᱚᱢ ᱥᱮᱴᱮᱨ ᱦᱩᱭᱱᱟ ᱠᱩᱞᱦᱤ ᱨᱮ, ᱵᱷᱚᱸᱡᱽ ᱠᱩᱧᱡᱩ ᱠᱩᱞᱦᱤ ᱨᱮ᱾ ᱟᱨ ᱱᱚᱛᱮ ᱯᱮ ᱧᱮᱞᱮᱫ ᱠᱚᱣᱟ ᱦᱚᱲ᱾ ᱟᱨ ᱱᱚᱰᱮ ᱫᱚ ᱛᱷᱟᱱ ᱠᱟᱱ ᱛᱟᱠᱚᱣᱟ, ᱡᱟᱦᱮᱨ ᱛᱷᱟᱱ᱾ ᱟᱨ ᱟᱹᱰᱤ ᱜᱟᱱ ᱦᱚᱲ ᱦᱮᱱᱟᱜ ᱠᱚᱣᱟ ᱱᱚᱣᱟ ᱠᱚᱨᱮ ᱯᱮ ᱧᱮᱞᱮᱫ ᱠᱚᱣᱟ᱾ ᱱᱚᱛᱮ ᱦᱚᱸ ᱦᱤᱡᱩᱜ ᱠᱟᱱᱟ ᱠᱚ ᱱᱚᱛᱮ ᱜᱮ᱾ ᱮᱠᱫᱚᱢ ᱱᱚᱣᱟ ᱠᱩᱞᱦᱤ ᱠᱟᱱ ᱛᱟᱠᱚᱣᱟ᱾ ᱡᱚᱵᱚᱨᱡᱚᱥᱛ ᱦᱚᱲ ᱠᱚ ᱦᱮᱡ ᱟᱠᱟᱱᱟ ᱧᱮᱞ ᱞᱟᱹᱜᱤᱫ᱾ ᱩᱱᱤᱭᱟᱜ ᱫᱚ ᱴᱷᱤᱠ ᱜᱮᱭᱟ᱾ ᱱᱚᱛᱮ ᱠᱚ ᱦᱤᱡᱩᱜᱼᱟ ᱥᱮ? ᱱᱚᱜᱼᱚᱭ ᱱᱚᱛᱮ ᱫᱚ ᱟᱛᱳ ᱠᱚ ᱦᱮᱱᱟᱜᱼᱟ, ᱚᱲᱟᱜ ᱠᱚ᱾ ᱟᱨ ᱦᱟᱱᱠᱩ ᱦᱟᱸᱰᱮ ᱦᱮᱱᱟᱜ ᱠᱚᱣᱟ ᱢᱟᱜ ᱜᱟᱡᱟᱲ ᱨᱮ᱾ ᱱᱚᱛᱮ ᱧᱮᱞ ᱠᱚᱯᱮ, ᱟᱹᱰᱤ ᱨᱟᱸᱜᱟᱣ ᱠᱚ᱾ ᱡᱳᱨ ᱦᱚᱲ ᱠᱚ ᱦᱮᱡ ᱟᱠᱟᱱᱟ ᱧᱮᱞ ᱞᱟᱹᱜᱤᱫ, ᱦᱟᱹᱛᱤ ᱧᱮᱞ ᱞᱟᱹᱜᱤᱫ᱾ ᱟᱨ ᱯᱷᱟᱭᱱᱟᱞᱤ ᱱᱤᱛᱚᱜ ᱫᱚ ᱩᱴᱷᱟᱹᱜ ᱦᱩᱭᱩᱜᱼᱟ ᱚᱲᱟᱜ ᱛᱮ᱾ ᱟᱨ ᱯᱮ ᱧᱮᱞᱮᱫ ᱠᱟᱱᱟ, ᱱᱚᱛᱮ ᱫᱚ ᱵᱷᱩᱧ ᱜᱩᱸᱡᱟᱹ ᱛᱟᱦᱮᱸ ᱠᱟᱱᱟ ᱟᱨ ᱦᱟᱹᱛᱤ ᱱᱚᱛᱮ ᱠᱚ ᱦᱮᱡ ᱠᱟᱱ ᱛᱟᱦᱮᱸᱫ ᱱᱚᱛᱮ᱾ ᱟᱨ ᱧᱮᱞ ᱵᱟᱲᱟ ᱦᱩᱭᱱᱟ ᱟᱨ ᱤᱱᱡᱚᱭ ᱦᱩᱭᱱᱟ᱾ ᱟᱨ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱠᱚᱢᱮᱱᱴ ᱯᱮ, ᱟᱨ ᱪᱮᱱᱮᱞ ᱨᱮᱯᱮ ᱱᱟᱣᱟ ᱠᱷᱟᱡ ᱥᱟᱵᱥᱠᱨᱟᱭᱤᱵ ᱯᱮ᱾ ᱵᱟᱭ ᱵᱟᱭ᱾